गरम है ना ठंडा है? नहीं दिया? दिया हुआ है? अच्छा, अच्छा, ठीक, ᱴᱷᱤᱠ᱾ ᱟᱭᱢᱟ ᱜᱟᱹᱰᱤ ᱢᱮᱱᱟᱜᱼᱟ ᱱᱚᱰᱮ, ᱱᱚᱣᱟ ᱵᱷᱤᱛᱤᱨ ᱨᱮ ᱱᱚᱣᱟ ᱯᱮ ᱧᱮᱞ ᱧᱟᱢ ᱮᱫᱟ᱾ ᱱᱚᱣᱟ ᱫᱚ ᱩᱠᱷᱩᱲ ᱴᱟᱺᱰᱤ ᱠᱚ ᱢᱮᱛᱟᱜᱼᱟ᱾ ᱮᱱᱟᱱ ᱞᱩᱜᱩ ᱵᱟᱵᱟ ᱞᱩᱜᱩ ᱟᱭᱳ ᱡᱩᱜᱽ ᱨᱮ ᱱᱚᱣᱟ ᱠᱚ ᱵᱮᱱᱟᱣ ᱞᱮᱫᱟ ᱠᱚ᱾ ᱱᱚᱰᱮ ᱠᱚ ᱦᱩᱲᱩᱝᱮᱫ ᱠᱟᱱ ᱛᱟᱦᱮᱸᱜᱼᱟ, ᱪᱟᱣᱞᱮᱭᱮᱫ ᱠᱟᱱ ᱛᱟᱦᱮᱸᱜ ᱠᱚ ᱟᱨ ᱠᱚ ᱡᱚᱢ ᱧᱩᱭᱮᱫ ᱠᱟᱱ ᱛᱟᱦᱮᱸᱜᱼᱟ᱾ ᱚᱱᱟ ᱠᱚ ᱪᱟᱣᱞᱮ ᱠᱟᱛᱮ, ᱡᱟᱝ ᱠᱟᱛᱮ, ᱟᱨ ᱚᱱᱟᱜᱮ ᱱᱚᱰᱮ ᱵᱚ ᱩᱫᱩᱜ ᱟᱠᱟᱫ ᱛᱟᱵᱚᱱᱟ᱾ ᱞᱩᱜᱩ ᱵᱩᱨᱩ ᱜᱷᱟᱱᱴᱟ ᱵᱟᱲᱤ ᱫᱷᱚᱨᱚᱢ ᱜᱟᱲ ᱫᱚᱨᱵᱟᱨ ᱪᱟᱹᱴᱟᱹᱱᱤ ᱨᱮ ᱢᱮᱱᱟᱜᱼᱟ ᱱᱚᱣᱟ ᱫᱚ᱾ ᱱᱚᱜᱼᱚᱭ ᱯᱮ ᱧᱮᱞᱮᱫ ᱠᱟᱱ ᱛᱟᱵᱚᱱᱟ᱾ ᱱᱚᱣᱟ ᱫᱚ ᱴᱟᱺᱰᱤ ᱠᱟᱱᱟ᱾ ᱱᱚᱣᱟ ᱫᱚ ᱚᱱᱮ ᱠᱚ ᱢᱮᱱ ᱟᱠᱟᱫ ᱞᱮᱠᱟ ᱵᱚᱱ ᱢᱮᱱ ᱫᱟᱲᱮᱭᱟᱜᱼᱟ, ᱥᱮᱫᱟᱭ ᱚᱱᱮ ᱞᱩᱜᱩ ᱵᱟᱵᱟ, ᱞᱩᱜᱩ ᱟᱭᱳ ᱡᱩᱜᱽ ᱨᱮᱭᱟᱜ ᱰᱷᱤᱝᱠᱤ ᱴᱟᱺᱰᱤ᱾ ᱟᱨ ᱱᱚᱣᱟ ᱫᱚ ᱧᱩᱛᱩᱢ ᱟᱠᱟᱫᱟ ᱠᱚ ᱩᱠᱷᱩᱲ ᱴᱟᱺᱰᱤ᱾ ᱪᱮᱫ ᱞᱮᱠᱟ ᱰᱷᱤᱝᱠᱤ ᱨᱮᱵᱚᱱ ᱦᱩᱲᱩᱝᱟ, ᱚᱱᱠᱟ ᱠᱚ ᱦᱩᱲᱩᱝᱮᱫ ᱠᱟᱱ ᱛᱟᱦᱮᱸᱫ ᱱᱚᱰᱮ ᱩᱠᱷᱩᱲ ᱛᱮ᱾ ᱱᱚᱣᱟ ᱫᱚ ᱚᱱᱟ ᱛᱮᱠᱚ ᱧᱩᱛᱩᱢ ᱟᱠᱟᱫᱟ ᱩᱠᱷᱩᱲ ᱠᱟᱺᱰᱤ᱾ ᱱᱚᱣᱟ ᱠᱟᱺᱰᱤ ᱨᱮᱫᱚ ᱩᱠᱷᱩᱲ ᱛᱮᱠᱚ ᱦᱩᱲᱩᱝᱮᱫ ᱛᱟᱦᱮᱸᱫ, ᱚᱱᱟ ᱛᱮᱠᱚ ᱧᱩᱛᱩᱢ ᱟᱠᱟᱫᱟ ᱩᱠᱷᱩᱲ ᱠᱟᱺᱰᱤ᱾ ᱱᱚᱣᱟ ᱫᱚ ᱢᱮᱱᱟᱜᱼᱟ ᱱᱚᱣᱟ ᱞᱩᱜᱩ ᱵᱩᱨᱩ ᱜᱷᱟᱱᱴᱟ ᱵᱟᱲᱤ ᱫᱷᱚᱨᱚᱢ ᱜᱟᱲ ᱫᱚᱨᱵᱟᱨ ᱪᱟᱹᱴᱟᱹᱱᱤ ᱨᱮ᱾ ᱱᱚᱣᱟ ᱫᱚᱨᱵᱟᱨ ᱯᱟᱦᱟᱲ ᱪᱟᱹᱴᱟᱹᱱᱤ ᱨᱮᱜᱮ ᱱᱩᱠᱩ ᱦᱚᱲ ᱠᱚ ᱵᱷᱟᱨᱚᱛ, ᱜᱚᱴᱟ ᱵᱷᱟᱨᱚᱛ, ᱱᱮᱯᱟᱞ, ᱵᱟᱝᱞᱟᱫᱮᱥ, ᱮᱢᱟᱱ ᱫᱤᱥᱚᱢ ᱠᱷᱚᱡ ᱠᱚ ᱦᱮᱡ ᱟᱠᱟᱱᱟ ᱱᱚᱣᱟ ᱫᱚᱨᱵᱟᱨ ᱪᱟᱹᱴᱟᱹᱱᱤ ᱨᱮ᱾ ᱟᱨ ᱱᱚᱣᱟ ᱩᱠᱷᱩᱲᱠᱟᱺᱰᱤ ᱦᱚᱸᱠᱚ ᱧᱮᱞ ᱠᱟᱱᱟ᱾ ᱱᱚᱣᱟ ᱢᱤᱫᱴᱮᱡ ᱟᱹᱰᱤ ᱢᱟᱨᱟᱝ ᱳᱭᱛᱤᱦᱟᱥᱤᱠ ᱪᱤᱱᱦᱟᱹ ᱠᱟᱱᱟ ᱟᱵᱚ ᱥᱟᱱᱛᱟᱞ ᱠᱚᱣᱟᱜ᱾ ᱱᱚᱣᱟ ᱫᱚᱵᱚᱱ ᱵᱟᱧᱪᱟᱣ ᱫᱚᱦᱚᱭ ᱢᱟ᱾ ᱱᱚᱣᱟ ᱫᱚ ᱟᱵᱚᱣᱟᱜ ᱱᱟᱜᱟᱢ ᱠᱟᱱ ᱛᱟᱵᱚᱱᱟ᱾ ᱛᱤᱱᱟᱹᱜ ᱢᱤᱱᱤᱴ ᱦᱩᱭᱱᱟ? 3᱾ ᱱᱚᱣᱟ ᱫᱚ ᱱᱟᱜᱟᱢ ᱠᱟᱱᱟ᱾ ᱱᱚᱜᱼᱚᱭ ᱪᱮᱫ ᱞᱮᱠᱟ ᱱᱚᱣᱟ ᱫᱚᱠᱚ ᱜᱷᱮᱨᱟᱣ ᱟᱠᱟᱫᱟ ᱠᱚ ᱱᱚᱰᱮ, ᱡᱮᱢᱚᱱ ᱦᱚᱲ ᱫᱚ ᱟᱞᱚ ᱠᱚ ᱞᱮᱵᱮᱫ ᱫᱟᱲᱮᱭᱟᱜ ᱢᱟ, ᱚᱱᱟ ᱤᱭᱟᱹᱛᱮ ᱪᱮᱫ ᱞᱮᱠᱟ ᱢᱚᱡᱽ ᱠᱚ ᱵᱮᱵᱚᱥᱛᱷᱟ ᱟᱠᱟᱫᱟ᱾ ᱱᱚᱝᱠᱟ ᱯᱩᱱ ᱱᱟᱠᱷᱟ ᱠᱷᱚᱱ ᱱᱚᱜᱼᱚᱭ ᱠᱚ ᱜᱷᱮᱨᱟᱣ ᱟᱠᱟᱫᱟ᱾ ᱱᱚᱣᱟ ᱫᱚ ᱢᱟᱫ ᱛᱮᱠᱚ, ᱱᱚᱣᱟ ᱫᱚ ᱢᱟᱫ ᱠᱷᱩᱱᱴᱤ ᱠᱟᱱᱟ᱾ ᱟᱨ ᱱᱚᱣᱟ ᱫᱚ ᱱᱚᱜᱼᱚᱭ ᱠᱤᱪᱨᱤᱡ ᱠᱚ ᱞᱟᱜᱟᱣ ᱟᱠᱟᱫᱟ, ᱟᱨᱟᱜ ᱠᱤᱪᱨᱤᱡ, ᱟᱨ ᱱᱚᱣᱟ ᱛᱮᱠᱚ ᱜᱷᱮᱨᱟᱣ ᱟᱠᱟᱫᱟ᱾ ᱟᱨ ᱱᱚᱣᱟ ᱫᱚ ᱪᱟᱹᱴᱟᱹᱱᱤ ᱠᱟᱱᱟ᱾ ᱱᱚᱣᱟ ᱪᱟᱹᱴᱟᱹᱱᱤ ᱨᱮ ᱢᱮᱱᱟᱜᱼᱟ, ᱫᱷᱤᱨᱤ ᱪᱟᱹᱴᱟᱹᱱᱤ ᱠᱟᱱᱟ᱾ ᱱᱚᱣᱟ ᱫᱷᱤᱨᱤ ᱪᱟᱹᱴᱟᱹᱱᱤ ᱨᱮᱜᱮ ᱱᱚᱣᱟ ᱠᱟᱺᱰᱤ ᱫᱚ ᱢᱮᱱᱟᱜᱼᱟ᱾ ᱟᱫᱚ ᱩᱠᱷᱩᱲ ᱛᱮᱠᱚ ᱦᱩᱲᱩᱝᱮᱫ ᱛᱟᱦᱮᱸᱜᱼᱟ ᱱᱚᱰᱮ, ᱚᱱᱟ ᱛᱮᱠᱚ ᱢᱮᱛᱟᱜ ᱠᱟᱱᱟ ᱩᱠᱷᱩᱲ ᱠᱟᱺᱰᱤ᱾ ᱟᱨ ᱱᱚᱰᱮ ᱫᱚ ᱟᱹᱰᱤ ᱱᱟᱜᱟᱢᱟᱱᱟᱜ ᱩᱯᱨᱩᱢ ᱪᱤᱱᱦᱟᱹ ᱡᱟᱭᱜᱟ ᱠᱟᱱᱟ ᱱᱚᱣᱟ ᱫᱚ᱾ ᱢᱟ, ᱟᱫᱚ ᱟᱵᱚ ᱫᱷᱟᱹᱨᱛᱤ ᱨᱮᱱ ᱥᱟᱱᱛᱟᱞ ᱱᱚᱣᱟ ᱡᱟᱭᱜᱟ ᱧᱮᱞ ᱫᱚ ᱦᱤᱡᱩᱜ ᱛᱟᱵᱚᱱ ᱯᱮ, ᱧᱮᱞ ᱤᱫᱤ ᱛᱟᱵᱚᱱ ᱯᱮ᱾ ᱟᱨ ᱱᱚᱣᱟ ᱩᱠᱷᱩᱲ ᱠᱟᱺᱰᱤ ᱫᱚ ᱡᱟᱭᱜᱟ ᱦᱚᱸᱯᱮ ᱧᱮᱞ ᱤᱫᱤ ᱛᱟᱵᱚᱱᱟ᱾ ᱟᱨ ᱚᱱᱛᱮ ᱯᱷᱳᱴᱳ᱾ Hello, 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 hello. ᱠᱚ ᱡᱟᱨᱣᱟ ᱟᱠᱟᱱ, ᱱᱚᱛᱮ ᱯᱮ ᱧᱮᱞᱮᱫ ᱛᱟᱵᱚᱱᱟ, ᱱᱚᱣᱟ ᱫᱟᱨᱵᱟ ᱪᱟᱹᱴᱟᱹᱱᱤ ᱨᱮ ᱢᱮᱱᱟᱜ ᱡᱟᱨᱣᱟ ᱦᱚᱲ ᱠᱚ, ᱚᱸᱰᱮ ᱠᱚ ᱢᱮᱱᱟᱜ ᱠᱚᱣᱟ, ᱡᱟᱨᱣᱟ ᱟᱠᱟᱱ ᱠᱚ᱾ ᱱᱚᱣᱟ ᱫᱚ 2019 ᱨᱮᱭᱟᱜ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱥᱟᱱᱛᱟᱞ ᱥᱟᱨᱱᱟ ᱦᱮᱞᱢᱮᱞ ᱦᱩᱭᱩᱜ ᱠᱟᱱᱟ, 2019 ᱥᱟᱞ ᱨᱮᱭᱟᱜ᱾ ᱩᱱ ᱥᱚᱢᱚᱭ ᱨᱮᱭᱟᱜ ᱜᱮ ᱱᱚᱣᱟ ᱫᱚ ᱡᱷᱟᱞᱟᱠ ᱦᱟᱛᱟᱣ ᱦᱩᱭ ᱠᱟᱱᱟ᱾ ᱧᱮᱞ ᱯᱮ ᱛᱟᱵᱚᱱ ᱯᱮ ᱦᱟᱱᱛᱮ ᱤᱭᱟᱹ᱾ ᱱᱚᱣᱟ ᱧᱮᱞ ᱯᱮ᱾ ᱛᱤᱱᱟᱹᱜ ᱧᱮᱧᱮᱞᱤᱭᱟᱹ ᱠᱚ, ᱱᱚᱣᱟ ᱧᱮᱞ ᱯᱮ, ᱠᱩᱥᱤᱭᱟᱜ ᱠᱷᱟᱡ ᱯᱮ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱜᱷᱟᱱᱴᱤ ᱵᱚᱴᱚᱱ ᱫᱟᱵᱟᱣ ᱛᱚᱨᱟᱭ ᱛᱟᱵᱚᱱ ᱯᱮ, ᱡᱮᱢᱚᱱ ᱟᱯᱮ ᱡᱟᱦᱟᱱᱟᱜ ᱯᱨᱳᱜᱨᱟᱢ ᱞᱟᱦᱟ ᱨᱮᱯᱮ ᱧᱟᱢ᱾ 6 ᱢᱤᱱᱤᱴ ᱦᱩᱭᱱᱟ᱾ ᱢᱟ ᱡᱚᱦᱟᱨ ᱜᱮ, ᱢᱟ ᱡᱚᱛᱚ ᱠᱚᱜᱮ ᱡᱚᱦᱟᱨ᱾